ᱞᱟᱹᱭ ᱞᱟᱠᱪᱟᱨ ᱵᱷᱟᱥᱟ ᱛᱮ, ᱯᱟᱹᱨᱥᱤ ᱟᱲᱟᱝ ᱛᱮ ᱠᱟᱹᱴᱤᱡ ᱜᱟᱞᱚᱪ ᱧᱚᱜ ᱵᱤᱱ᱾ ᱯᱟᱹᱨᱥᱤ ᱟᱲᱟᱝ ᱜᱟᱞᱚᱪ ᱫᱚ ᱪᱮᱫ ᱞᱤᱧ ᱜᱟᱞᱚᱪᱟ, ᱡᱟᱦᱟᱸ ᱩᱱᱟᱹᱜ ᱢᱟᱨᱟᱝ, ᱩᱱᱟᱹᱜ ᱯᱩᱲᱤᱭᱟᱹ ᱯᱮᱨᱮᱡ ᱯᱮ ᱡᱟᱣᱨᱟ ᱟᱠᱟᱫ ᱠᱚᱣᱟ, ᱨᱚᱢᱚᱡᱽ ᱜᱮᱯᱮ ᱤᱭᱟᱹ, ᱟᱹᱞᱤᱧ ᱨᱚᱲ ᱵᱟᱹᱞᱤᱧ ᱫᱟᱲᱮᱭᱟᱜ ᱠᱟᱱᱟ, ᱨᱟᱹᱥᱠᱟᱹ ᱛᱮ ᱧᱮᱞ ᱛᱮᱜᱮ ᱞᱤᱧ ᱨᱟᱹᱥᱠᱟᱹᱜ ᱠᱟᱱᱟ᱾ ᱡᱟᱦᱟᱸ ᱥᱤᱨᱯᱟᱹ ᱥᱳᱲᱮ ᱱᱮᱣᱛᱟ ᱟᱠᱟᱫ ᱠᱚᱣᱟ, ᱚᱱᱟ ᱱᱚᱣᱟ ᱦᱩᱭᱩᱜ ᱠᱟᱱᱟ ᱜᱳᱯᱟᱞᱯᱩᱨ᱾ ᱥᱤᱨᱯᱟᱹ ᱥᱳᱲᱮ ᱡᱚᱢ ᱦᱩᱭᱩᱜ ᱠᱟᱱᱟ, ᱡᱟᱦᱟᱸ ᱵᱚᱞ ᱮᱱᱮᱡ, ᱰᱨᱟᱢᱟ, ᱪᱚᱠ ᱮᱱᱮᱡ ᱤᱛᱭᱟᱫᱤ ᱛᱮ ᱯᱨᱟᱭᱤᱡᱽ ᱠᱚ ᱟᱹᱜᱩ ᱠᱟᱛᱮᱫ ᱛᱮᱦᱮᱧ ᱥᱤᱨᱯᱟᱹ ᱥᱳᱲᱮ ᱠᱚ ᱡᱚᱢ ᱦᱚᱪᱚᱭᱮᱫ ᱠᱚᱣᱟ ᱱᱟᱦᱟᱜ᱾ ᱛᱟᱵᱚᱱ ᱧᱮᱞ ᱯᱮ, ᱟᱭᱢᱟ ᱦᱚᱲ ᱜᱮᱠᱚ ᱡᱟᱣᱨᱟ ᱟᱠᱟᱱᱟ, ᱫᱤᱥᱚᱢ ᱯᱟᱨᱚᱢ ᱫᱤᱥᱚᱢ ᱦᱚᱲ ᱠᱚ ᱦᱮᱡ ᱟᱠᱟᱱᱟ᱾ ᱛᱟᱵᱚᱱ ᱧᱮᱞ ᱠᱚᱯᱮ ᱱᱟᱦᱟᱜ, ᱱᱚᱰᱮ ᱫᱷᱚᱨᱮ ᱱᱟᱭᱤᱴ ᱯᱨᱳᱜᱨᱟᱢ ᱦᱚᱸᱠᱚ ᱫᱚᱦᱚ ᱟᱠᱟᱫ ᱜᱮᱭᱟ ᱱᱟᱦᱟᱜ᱾ ᱧᱮᱞᱮᱫ ᱜᱮᱭᱟ ᱯᱮ ᱛᱟᱵᱚᱱ ᱱᱚᱰᱮ ᱥᱟᱡᱟᱣ ᱟᱠᱟᱫ ᱠᱚ ᱱᱚᱛᱮ ᱠᱚᱢᱤᱴᱤ ᱦᱚᱲ ᱠᱚ᱾ ᱧᱮᱞ ᱠᱚᱜᱮ ᱯᱮ ᱛᱟᱵᱚᱱ᱾ ᱠᱩᱞᱤ ᱵᱟᱲᱟ ᱧᱚᱜ ᱠᱟᱛᱮ ᱩᱴᱷᱟᱹᱣ ᱦᱩᱭᱩᱜᱼᱟ᱾